ᱵᱤᱫᱟᱹᱭ ᱵᱮᱲᱟ, ᱢᱟᱱᱮ ᱵᱤᱫᱟᱹᱭ ᱞᱮ ᱦᱟᱛᱟᱣᱮᱫᱼᱟ ᱱᱚᱣᱟ ᱡᱟᱦᱮᱨ ᱜᱟᱲ, ᱡᱩᱜᱽ ᱡᱟᱦᱮᱨ ᱠᱷᱚᱱᱟᱜ᱾ ᱛᱚ ᱱᱚᱰᱮ ᱦᱮᱡ ᱠᱟᱛᱮᱫ ᱡᱟᱦᱟᱸ ᱞᱮᱠᱟ ᱮᱱᱟᱱ ᱠᱷᱚᱱ ᱤᱧ ᱢᱮᱱᱮᱫᱼᱟ, ᱢᱟᱨᱟᱝ ᱵᱩᱨᱩ ᱫᱚ ᱚᱠᱟᱨᱮ, ᱢᱟᱨᱟᱝ ᱵᱩᱨᱩ ᱫᱚ ᱚᱠᱟᱨᱮ? ᱡᱟᱦᱟᱸ ᱞᱮᱠᱟ ᱥᱟᱹᱨᱤᱜᱮ, ᱡᱟᱦᱟᱸ ᱞᱮᱠᱟ ᱥᱮᱨᱮᱧ ᱫᱩᱨᱟᱹᱝ ᱨᱮᱵᱚᱱ ᱟᱸᱡᱚᱢ ᱟᱠᱟᱫᱼᱟ, ᱦᱚᱲ ᱠᱷᱟᱱ ᱫᱚ ᱯᱟᱠᱟ ᱫᱚᱞᱟᱱ, ᱤᱧ ᱠᱷᱟᱱ ᱫᱚ ᱠᱷᱟᱹᱞᱤ ᱢᱚᱭᱫᱟᱱ᱾ ᱥᱟᱱᱟᱢ ᱫᱤᱥᱚᱢ ᱦᱚᱲ ᱠᱚ ᱧᱮᱞ ᱧᱟᱢᱮᱫᱼᱟ ᱵᱚᱱ, ᱱᱤᱛᱚᱜ ᱡᱟᱦᱟᱸ ᱞᱮ ᱨᱟᱠᱟᱵ ᱞᱮᱱᱟ ᱡᱩᱜᱽ ᱡᱟᱦᱮᱨ, ᱚᱸᱰᱮ ᱠᱷᱚᱱ ᱞᱮ ᱟᱬᱜᱚᱱ ᱠᱟᱱᱟ᱾ ᱢᱮᱱᱠᱷᱟᱱ 10 ᱠᱤᱞᱳᱢᱤᱴᱟᱨ ᱡᱟᱦᱟᱸ ᱨᱟᱥᱛᱟ ᱛᱮᱞᱮ ᱪᱟᱞᱟᱣ ᱞᱮᱱᱟ, ᱟᱫᱚ ᱱᱤᱛᱚᱜ ᱫᱚ ᱦᱟᱸᱜ ᱞᱮ ᱢᱚᱱᱮᱭᱮᱫᱼᱟ ᱡᱮ ᱠᱟᱹᱴᱤᱡ ᱨᱟᱥᱛᱟ ᱞᱮ ᱠᱷᱟᱴᱚᱭᱟ᱾ ᱪᱮᱫ ᱞᱮᱠᱟ, ᱢᱚᱴᱟᱢᱩᱴᱤ ᱦᱟᱸᱜ 2 ᱠᱤᱞᱳᱢᱤᱴᱟᱨ ᱟᱞᱮ ᱥᱚᱨᱴ ᱨᱳᱰ ᱢᱮᱱᱟᱜᱼᱟ᱾ ᱟᱫᱚ ᱱᱚᱣᱟ ᱨᱳᱰ ᱫᱚ ᱮᱠᱫᱚᱢ ᱜᱮ ᱠᱷᱩᱵ ᱢᱩᱥᱠᱤᱞ ᱜᱮᱭᱟ, ᱡᱟᱦᱟᱸ ᱫᱚ ᱡᱟᱦᱟᱸ ᱞᱮᱠᱟ ᱟᱹᱰᱤ ᱜᱮ ᱯᱤᱪᱷᱤᱞ ᱜᱮᱭᱟ᱾ ᱥᱚᱴᱨᱟ ᱢᱤᱫ ᱫᱷᱟᱣ ᱡᱩᱫᱤᱢ ᱥᱚᱴᱨᱟ ᱞᱮᱱᱠᱷᱟᱱ ᱟᱹᱰᱤ ᱜᱮ ᱰᱮᱧᱡᱟᱨᱟᱥ ᱥᱤᱪᱩᱭᱮᱥᱚᱱ᱾ ᱱᱚᱜᱼᱚᱭ ᱵᱚᱱ ᱧᱮᱞ, ᱟᱹᱰᱤ ᱦᱚᱲ ᱴᱷᱮᱸᱜᱟ ᱛᱤᱨᱩᱵ ᱟᱛᱮᱫ ᱞᱮ ᱟᱬᱜᱚᱱ ᱠᱟᱱᱟ ᱡᱷᱩᱲ ᱡᱷᱩᱲ ᱛᱮ᱾ ᱤᱧ ᱫᱮᱠᱷᱟᱣ ᱨᱮᱱᱟᱜ ᱤᱧ ᱪᱮᱥᱴᱟᱭᱮᱫ ᱛᱟᱵᱚᱱᱟ᱾ ᱱᱚᱜᱼᱚᱭ ᱵᱚᱱ ᱧᱮᱞ ᱧᱟᱢᱮᱫᱼᱟ, ᱱᱚᱜᱼᱚ ᱱᱚᱝᱠᱟ ᱯᱩᱨᱟᱹ ᱮᱠᱫᱚᱢ ᱪᱮᱛᱟᱱ, ᱯᱩᱨᱟᱹ ᱟᱞᱮ ᱟᱹᱰᱤ ᱪᱮᱛᱟᱱ ᱠᱷᱚᱱ ᱞᱮ ᱟᱬᱜᱚᱱ ᱠᱟᱱᱟ, ᱯᱩᱨᱟᱹ ᱥᱞᱤᱯ ᱟᱠᱟᱱᱟ ᱨᱟᱥᱛᱟ, ᱫᱟᱜ ᱟᱠᱟᱫᱟᱭ᱾ ᱚᱱᱟ ᱵᱟᱠᱷᱨᱟ ᱱᱚᱣᱟ ᱦᱟᱸᱜ ᱡᱟᱦᱟᱸ ᱦᱟᱥᱟ ᱠᱚ ᱯᱩᱨᱟᱹ ᱥᱞᱤᱯ ᱠᱟᱱᱟ᱾ 2 ᱠᱤᱞᱳᱢᱤᱴᱟᱨ ᱜᱟᱱ ᱟᱞᱮ ᱞᱮ ᱢᱚᱱᱮᱭᱮᱫᱼᱟ ᱡᱮ ᱨᱟᱥᱛᱟ ᱞᱮ ᱠᱷᱟᱴᱚᱭᱟ᱾ ᱛᱚ ᱡᱟᱭᱦᱳᱠ, ᱧᱮᱞ ᱞᱮᱜᱮ ᱞᱮ᱾ ᱡᱟᱹᱱᱤᱡ ᱦᱟᱸᱜ ᱟᱬᱜᱚ ᱛᱮ ᱟᱞᱮ ᱢᱚᱴᱟᱢᱩᱴᱤ 5:30, 6 ᱵᱟᱡᱟᱣ ᱞᱮᱭᱟ᱾ ᱱᱤᱛᱚᱜ 3:30 ᱵᱟᱡᱟᱜ ᱨᱮᱞᱮ ᱥᱴᱟᱨᱴ ᱟᱠᱟᱫᱟ ᱛᱟᱲᱟᱢ ᱟᱬᱜᱚ ᱵᱟᱠᱷᱨᱟ᱾ ᱛᱚ ᱡᱟᱭᱦᱳᱠ, ᱚᱸᱰᱮ ᱞᱮ ᱟᱬᱜᱚ ᱞᱮᱱ ᱜᱮ᱾ ᱡᱟᱦᱟᱸ ᱞᱮᱠᱟ ᱱᱤᱛᱚᱜ ᱱᱚᱣᱟ ᱡᱩᱜᱽ ᱡᱟᱦᱮᱨ ᱥᱮᱴᱮᱨᱚᱜ ᱡᱟᱦᱟᱸ ᱛᱤᱱᱟᱹᱜ ᱦᱚᱲ ᱠᱚ ᱢᱩᱫᱽᱨᱮ ᱡᱟᱹᱱᱤᱡ ᱞᱮ ᱢᱚᱱᱮᱭᱟ ᱟᱞᱮ ᱜᱮ ᱢᱩᱪᱟᱹᱫ ᱦᱚᱲ, ᱠᱟᱨᱚᱱ ᱟᱞᱮ ᱵᱟᱫ ᱫᱚ ᱦᱟᱸᱜ ᱟᱫᱚ ᱚᱠᱚᱭ ᱦᱚᱸ ᱵᱟᱞᱮ ᱧᱮᱞ ᱧᱟᱢ ᱞᱮᱫ ᱠᱚᱣᱟ, ᱟᱞᱮ ᱜᱮ ᱛᱟᱭᱱᱚᱢ᱾ ᱟᱫᱚ ᱡᱟᱦᱟᱸ ᱞᱮᱠᱟ ᱮᱱᱟᱱᱚᱜ ᱞᱮ ᱫᱮᱡ ᱞᱮᱱᱟ, ᱥᱮᱛᱟᱜ 6:30 ᱵᱟᱡᱮ ᱞᱮ ᱫᱮᱡ ᱟᱠᱟᱱᱟ᱾ ᱟᱨ ᱱᱚᱰᱮ ᱨᱟᱠᱟᱵ ᱯᱩᱨᱟᱹᱣ ᱮᱱᱟᱞᱮ ᱢᱚᱴᱟᱢᱩᱴᱤ 2 ᱵᱟᱡᱮ ᱥᱮᱫ ᱞᱮ ᱨᱟᱠᱟᱵ ᱠᱚᱢᱯᱞᱤᱴ ᱟᱠᱟᱱᱟ᱾ 10 ᱠᱤᱞᱳᱢᱤᱴᱟᱨ ᱜᱟᱱ ᱞᱮ ᱥᱮᱴᱮᱨ ᱟᱠᱟᱱᱟ ᱪᱚᱴ᱾ ᱚᱸᱰᱮ ᱡᱩᱜᱽ ᱡᱟᱦᱮᱨ ᱨᱮ ᱵᱚᱸᱜᱟ ᱵᱩᱨᱩ ᱠᱟᱛᱮᱫ ᱟᱹᱰᱤ ᱩᱛᱟᱹᱨ ᱡᱟᱦᱟᱸ ᱵᱚᱱ ᱥᱳᱥᱟᱞ ᱢᱤᱰᱤᱭᱟ ᱨᱮ ᱧᱮᱧᱟᱢ ᱟᱵᱚᱱ, ᱚᱱᱟ ᱛᱟᱞᱟ ᱛᱮᱜᱮ ᱦᱟᱸᱜ᱾ ᱟᱨ ᱱᱤᱛᱚᱜ ᱦᱚᱸᱜᱼᱚᱭ ᱞᱮ ᱟᱬᱜᱚᱱ ᱠᱟᱱᱟ ᱴᱷᱮᱸᱜᱟ ᱛᱤᱨᱩᱵ ᱛᱤᱨᱩᱵ ᱛᱮ᱾ ᱟᱹᱰᱤ ᱜᱟᱱ ᱜᱮ ᱦᱟᱨᱠᱮᱛ ᱥᱟᱥᱮᱛ ᱛᱟᱞᱟᱛᱮ, ᱢᱮᱱᱠᱷᱟᱱ ᱚᱱᱮ ᱡᱟᱦᱟᱸ ᱫᱚᱵᱚᱱ ᱢᱮᱱᱟ ᱵᱚᱸᱜᱟ ᱫᱟᱲᱮ, ᱵᱟᱝᱢᱟ ᱢᱟᱨᱟᱝ ᱵᱩᱨᱩ ᱢᱮᱱᱟᱭᱟ, ᱢᱟᱨᱟᱝ ᱵᱩᱨᱩ ᱨᱤᱧ ᱫᱮᱡ ᱟᱠᱟᱱᱟ, ᱢᱟᱨᱟᱝ ᱵᱩᱨᱩ ᱠᱷᱚᱱᱤᱧ ᱟᱬᱜᱚᱱ ᱠᱟᱱᱟ, ᱱᱚᱣᱟ ᱜᱮ ᱵᱤᱥᱥᱟᱹᱥ ᱵᱷᱚᱨᱥᱟ ᱫᱚᱦᱚ ᱠᱟᱛᱮᱫ ᱟᱞᱮ ᱞᱮ ᱟᱬᱜᱚᱱ ᱠᱟᱱᱟ᱾ ᱢᱮᱱᱠᱷᱟᱱ ᱦᱚᱲᱢᱚ ᱫᱚᱭ ᱢᱮᱱᱮᱜᱼᱟ, ᱦᱚᱲᱢᱚ ᱫᱚᱭ ᱢᱮᱱᱮᱜᱼᱟ, "ᱟᱞᱚᱢ ᱤᱫᱤᱧᱟ", ᱡᱟᱸᱜᱟᱭ ᱢᱮᱱᱮᱜᱼᱟ, "ᱟᱞᱚᱢ ᱞᱟᱦᱟᱧᱟ", ᱢᱮᱱᱠᱷᱟᱱ ᱢᱚᱱᱮᱭ ᱢᱮᱱᱮᱜᱼᱟ, "ᱟᱢ ᱫᱚ ᱚᱲᱟᱜ ᱪᱟᱞᱟᱣ ᱞᱟᱜᱟᱣ ᱢᱮᱭᱟ᱾" ᱟᱫᱚ ᱱᱚᱣᱟ ᱠᱷᱟᱹᱛᱤᱨ ᱜᱮ ᱟᱞᱮ ᱦᱟᱸᱜ ᱞᱮ ᱟᱬᱜᱚᱱ ᱠᱟᱱᱟ, ᱵᱟᱠᱷᱟᱱ ᱟᱹᱰᱤ ᱢᱩᱥᱠᱤᱞ᱾ ᱡᱟᱭᱦᱳᱠ, ᱪᱚᱞᱚ ᱥᱟᱱᱟᱢ ᱫᱤᱥᱚᱢ ᱦᱚᱲ ᱟᱬᱜᱚ ᱞᱮᱱ ᱜᱮᱞᱮ ᱞᱟᱛᱟᱨ ᱨᱮ, ᱟᱨ ᱢᱤᱫᱴᱮᱱ ᱵᱷᱤᱰᱤᱭᱳᱥ ᱞᱮ ᱵᱮᱱᱟᱣᱟ᱾ ᱛᱤᱱᱟᱹᱜ ᱜᱟᱱ ᱦᱚᱲ ᱟᱞᱮᱭᱟᱜ ᱴᱤᱢ ᱛᱟᱦᱮᱸ ᱠᱟᱱ ᱛᱟᱞᱮᱭᱟ, ᱛᱤᱱᱟᱹᱜ ᱜᱟᱱ ᱦᱚᱲ ᱞᱮ ᱫᱮᱡ ᱞᱮᱱᱟ ᱟᱞᱮᱭᱟᱜ ᱴᱤᱢ ᱨᱮᱱ᱾ ᱟᱨ ᱡᱟᱭᱦᱳᱠ, ᱧᱮᱞ ᱦᱚᱸᱵᱚᱱ ᱧᱮᱞ ᱧᱟᱢ ᱠᱚᱣᱟ᱾ ᱪᱚᱞᱚ ᱵᱚᱱ ᱛᱟᱦᱚᱞᱮ ᱢᱟ ᱱᱚᱰᱮ ᱜᱤᱧ ᱫᱚᱦᱚ ᱦᱟᱛᱟᱲᱮᱜᱼᱟ᱾ ᱚᱨᱫᱷᱮᱠ ᱵᱩᱨᱩ ᱨᱮᱦᱚᱸ ᱟᱹᱣᱨᱤ ᱞᱮ ᱟᱬᱜᱚᱱᱟ᱾ ᱱᱤᱛᱚᱜ ᱢᱚᱴᱟᱢᱩᱴᱤ 1 ᱠᱤᱞᱳᱢᱤᱴᱟᱨ ᱜᱟᱱ ᱞᱮ ᱟᱬᱜᱚ ᱟᱠᱟᱱᱟ, ᱮᱠᱷᱚᱱᱳ 9 ᱠᱤᱞᱳᱢᱤᱴᱟᱨ ᱵᱟᱹᱠᱤ ᱢᱮᱱᱟᱜᱼᱟ᱾ ᱧᱮᱞᱮᱫ ᱠᱚᱣᱟ ᱯᱮ ᱱᱤᱛᱚᱜ ᱡᱚᱛᱚ ᱦᱚᱲ ᱡᱟᱦᱟᱸ ᱥᱟᱱᱟᱢ ᱫᱟᱲᱮ ᱠᱚᱲᱟ ᱠᱚ ᱦᱟᱲᱟᱢ ᱟᱠᱟᱱ ᱛᱟᱵᱚᱱᱟ᱾ ᱠᱤᱪᱷᱩ ᱠᱚᱨᱟᱣ ᱛᱮᱱᱟᱜ ᱵᱟᱹᱱᱩᱜᱼᱟ, ᱢᱟᱨᱟᱝ ᱵᱩᱨᱩᱣᱟᱜ ᱫᱟᱲᱮ ᱠᱟᱱᱟ ᱱᱚᱣᱟ ᱫᱚ᱾ ᱥᱟᱹᱨᱤᱜᱮ ᱟᱞᱮ ᱦᱚᱸ ᱵᱟᱞᱮ ᱵᱟᱲᱟᱭ ᱞᱮᱜᱼᱟ ᱡᱮ ᱟᱞᱮ ᱥᱟᱛ ᱠᱚᱲᱟ ᱜᱮ ᱦᱟᱸᱜ ᱱᱤᱛᱚᱜ ᱡᱟᱦᱟᱸ ᱞᱮ ᱟᱬᱜᱚᱱ ᱠᱟᱱᱟ, ᱥᱟᱛ ᱡᱚᱱ ᱜᱮ ᱢᱮᱱᱟᱜ ᱞᱮᱭᱟ ᱜᱨᱩᱯ ᱢᱮᱢᱵᱟᱨ ᱱᱚᱣᱟ ᱢᱟᱨᱟᱝ ᱵᱩᱨᱩ ᱥᱟᱸᱜᱷᱟᱨ ᱨᱮᱱ᱾ ᱟᱫᱚ ᱡᱟᱦᱟᱸ ᱞᱮᱠᱟ ᱱᱚᱣᱟ ᱥᱤᱨᱡᱚᱱᱤᱭᱟᱹᱣᱟᱜ ᱜᱟᱞᱢᱟᱨᱟᱣ ᱨᱮ, ᱡᱟᱦᱟᱸ ᱞᱮᱠᱟ ᱟᱵᱚᱣᱟᱜ ᱥᱤᱨᱡᱚᱱ ᱜᱟᱞᱢᱟᱨᱟᱣ ᱨᱮ, ᱡᱟᱦᱟᱸ ᱞᱮᱠᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱮᱭᱟᱭ ᱠᱚᱲᱟ ᱮᱭᱟᱭ ᱠᱩᱲᱤ ᱨᱮᱱᱟᱜ ᱜᱟᱞᱢᱟᱨᱟᱣ ᱛᱟᱦᱮᱸ ᱠᱟᱱᱟ᱾ ᱟᱫᱚ ᱟᱞᱮ ᱦᱚᱸ ᱵᱟᱞᱮ ᱵᱟᱲᱟᱭ ᱞᱮᱜᱼᱟ ᱡᱮ ᱟᱞᱮ ᱦᱟᱸᱜ ᱮᱭᱟᱭ ᱠᱚᱲᱟ ᱞᱮ ᱥᱟᱨᱮᱡᱚᱜᱼᱟ᱾ ᱟᱫᱚ ᱦᱩᱜᱼᱩ ᱱᱩᱠᱩ ᱤᱧ ᱩᱫᱩᱜ ᱟᱵᱚᱱ ᱠᱟᱱᱟ ᱚᱠᱟ ᱞᱮᱠᱟ ᱨᱮ ᱡᱮ ᱱᱩᱠᱩ ᱮᱭᱟᱭ ᱠᱚᱲᱟ ᱞᱮ ᱥᱟᱨᱮᱡ ᱮᱱᱟ᱾ ᱟᱫᱚ ᱱᱚᱣᱟ ᱟᱹᱰᱤ ᱢᱟᱨᱟᱝ ᱟᱞᱮᱭᱟᱜ ᱦᱚᱸ ᱪᱤᱱᱛᱟᱹ ᱞᱮᱠᱟᱱᱟᱜ ᱵᱤᱥᱚᱭ ᱨᱮ ᱦᱮᱡ ᱟᱠᱟᱱᱟ᱾ ᱮᱠᱷᱮᱱ ᱱᱚᱜᱼᱚᱭ ᱴᱷᱮᱸᱜᱟ ᱟᱛᱮ ᱠᱚ ᱟᱬᱜᱚᱱ ᱠᱟᱱ ᱛᱟᱵᱚᱱᱟ᱾ ᱱᱚᱜᱼᱚᱭ ᱤᱧ ᱯᱮᱦᱞᱟ ᱨᱮ ᱢᱤᱱᱟᱹᱧᱟ, ᱦᱚᱸᱜᱼᱚ ᱱᱚᱝᱠᱟ ᱠᱟᱛᱮ ᱢᱤᱫ ᱵᱟᱨ ᱯᱮ ᱠᱟᱛᱮ ᱟᱞᱮ ᱮᱭᱟᱭ ᱠᱚᱲᱟ ᱞᱮ ᱥᱟᱨᱮᱡ ᱟᱠᱟᱱᱟ᱾ ᱟᱫᱚ ᱱᱚᱣᱟ ᱦᱚᱸ ᱱᱟᱜᱟᱢ ᱥᱟᱞᱟᱜ ᱡᱚᱲᱟᱣ ᱟᱠᱟᱱ ᱛᱟᱞᱮ ᱞᱮᱠᱟ ᱞᱮ ᱵᱩᱡᱷᱟᱹᱜᱼᱟ ᱱᱚᱣᱟ ᱤᱛᱤᱦᱟᱥ ᱫᱚ᱾ ᱡᱟᱭᱦᱳᱠ, ᱦᱟᱯᱮᱱ ᱫᱤᱱ ᱛᱤᱥ ᱞᱮ ᱦᱮᱡ ᱫᱟᱲᱮᱭᱟᱜᱼᱟ ᱥᱮ ᱵᱟᱝ, ᱛᱚᱵᱮ ᱱᱚᱣᱟ ᱮᱭᱟᱭ ᱠᱚᱲᱟᱣᱟᱜ ᱜᱮᱝ ᱡᱟᱦᱟᱸ ᱫᱚ, ᱡᱟᱭᱦᱳᱠ, ᱱᱚᱣᱟ ᱢᱟᱨᱟᱝ ᱵᱩᱨᱩ ᱞᱮ ᱥᱟᱸᱜᱷᱟᱨ ᱠᱮᱜᱼᱟ᱾ ᱛᱚ ᱪᱚᱞᱚ ᱵᱚᱱ ᱥᱟᱱᱟᱢ ᱫᱤᱥᱚᱢ ᱦᱚᱲ ᱠᱚ ᱢᱟᱲᱟᱝ ᱥᱮᱱ᱾ ᱛᱚ ᱦᱚᱸᱜᱼᱚᱭ ᱡᱟᱦᱟᱸ ᱵᱚᱱ ᱧᱮᱞ ᱧᱟᱢᱮᱜᱼᱟ, ᱮᱠᱫᱚᱢ ᱵᱩᱨᱩ ᱞᱟᱯᱷᱟᱝ ᱠᱷᱚᱱ ᱛᱤᱱᱟᱹᱜ ᱨᱮᱦᱮᱫ ᱥᱤᱸᱫᱤᱫ ᱛᱟᱞᱟᱛᱮ ᱪᱚᱝ ᱱᱚᱣᱟ ᱫᱟᱜ ᱞᱤᱸᱜᱤ ᱦᱤᱡᱩᱜ ᱠᱟᱱᱟ᱾ ᱢᱤᱫ ᱠᱟᱛᱷᱟᱭ ᱱᱚᱣᱟ ᱫᱟᱜ ᱫᱚ ᱨᱟᱱ ᱫᱟᱜ ᱞᱮᱠᱟ ᱦᱚᱸᱵᱚᱱ ᱢᱚᱱᱮ ᱫᱟᱲᱮᱭᱟᱜᱼᱟ᱾ ᱟᱫᱚ ᱱᱚᱣᱟ ᱫᱚ ᱡᱟᱦᱟᱸ ᱥᱤᱛᱟᱹ ᱱᱟᱞᱟ ᱞᱩᱜᱩ ᱵᱩᱨᱩ ᱨᱮ ᱡᱟᱦᱟᱸ ᱵᱚᱱ ᱟᱸᱡᱚᱢ ᱟᱠᱟᱜᱼᱟ, ᱱᱚᱰᱮ ᱦᱚᱸ ᱱᱚᱝᱠᱟ ᱜᱮ ᱥᱤᱛᱟᱹ ᱱᱟᱞᱟ ᱢᱮᱱᱟᱜᱼᱟ᱾ ᱟᱫᱚ ᱦᱚᱸᱜᱼᱚᱭ ᱥᱤᱛᱟᱹ ᱱᱟᱞᱟ ᱨᱮᱱᱟᱜ ᱱᱚᱣᱟ ᱫᱟᱜ ᱛᱤᱱᱟᱹᱜ ᱨᱮᱦᱮᱫ ᱥᱤᱸᱫᱤᱫ ᱛᱟᱞᱟᱛᱮ ᱪᱚᱝ ᱵᱚᱠᱚᱲ ᱵᱚᱠᱚᱲ ᱞᱤᱸᱜᱤ ᱟᱬᱜᱚᱱ ᱠᱟᱱᱟ ᱱᱚᱣᱟ ᱞᱟᱛᱟᱨ ᱦᱟᱹᱵᱤᱡ᱾ ᱟᱫᱚ ᱦᱚᱸᱜᱼᱚᱭ ᱡᱟᱦᱟᱸ ᱞᱮᱠᱟ ᱤᱧᱤᱧ ᱞᱟᱹᱭ ᱠᱮᱫ ᱜᱮᱭᱟ ᱡᱮ ᱟᱞᱮ ᱦᱚᱸ ᱵᱟᱞᱮ ᱢᱚᱱᱮ ᱞᱮᱜᱼᱟ ᱡᱮ ᱟᱞᱮ ᱦᱟᱸᱜ ᱢᱤᱫᱴᱮᱱ ᱜᱨᱩᱯ ᱞᱮ ᱵᱮᱱᱟᱜᱼᱟ, ᱴᱤᱢ ᱞᱮ ᱵᱮᱱᱟᱜᱼᱟ, ᱠᱟᱨᱚᱱ ᱟᱞᱮ ᱫᱚ ᱦᱟᱸᱜ ᱵᱷᱮᱜᱟᱨ ᱵᱷᱮᱜᱟᱨ ᱮᱰᱨᱮᱥ ᱨᱮᱱ ᱠᱟᱱᱟᱞᱮ᱾ ᱢᱮᱱᱠᱷᱟᱱ ᱟᱞᱮ ᱚᱠᱟ ᱞᱮᱠᱟᱨᱮ ᱢᱤᱫ ᱡᱟᱭᱜᱟ ᱨᱮ ᱟᱹᱜᱩ ᱠᱮᱫ ᱞᱮᱭᱟ, ᱢᱚᱱᱮ ᱦᱩᱭᱩᱜ ᱠᱟᱱ ᱛᱟᱞᱮᱭᱟ ᱵᱟᱝ ᱫᱚ ᱢᱟᱨᱟᱝ ᱵᱩᱨᱩ, ᱡᱮ ᱵᱟᱝᱢᱟ ᱟᱞᱮ ᱜᱮ ᱡᱟᱹᱱᱤᱡ ᱮᱭᱟᱭ ᱠᱚᱲᱟ ᱠᱟᱱᱟᱞᱮ ᱢᱮᱱᱛᱮ᱾ ᱡᱟᱦᱟᱸ ᱞᱮᱠᱟ ᱟᱵᱚ ᱟᱜᱟᱢ ᱱᱟᱜᱟᱢ ᱨᱮᱵᱚᱱ ᱯᱟᱲᱦᱟᱣ ᱟᱠᱟᱫ, ᱡᱟᱦᱟᱸ ᱫᱚ ᱮᱭᱟᱭ ᱠᱚᱲᱟ ᱜᱮᱞᱮ ᱥᱟᱨᱮᱡ ᱟᱠᱟᱱᱟ, ᱦᱚᱭᱛᱳ ᱯᱮ ᱦᱚᱲ ᱞᱮ ᱛᱟᱦᱮᱸ ᱠᱚᱜᱼᱟ, ᱯᱩᱱ ᱦᱚᱲ ᱞᱮ ᱛᱟᱦᱮᱸ ᱠᱚᱜᱼᱟ, ᱢᱮᱱᱠᱷᱟᱱ ᱪᱮᱠᱟᱛᱮ ᱮᱭᱟᱭ ᱠᱚᱲᱟ? ᱟᱫᱚ ᱡᱟᱭᱦᱳᱠ, ᱚᱱᱟᱜᱮ ᱥᱟᱱᱟᱢ ᱫᱤᱥᱚᱢ ᱦᱚᱲ ᱞᱮ ᱧᱮᱞ ᱥᱟᱸᱜᱮᱭᱟᱵᱚᱱ ᱠᱟᱱᱟ, ᱩᱫᱩᱜ ᱥᱟᱸᱜᱮᱭᱟᱵᱚᱱ ᱠᱟᱱᱟ᱾ ᱱᱤᱛᱚᱜ ᱟᱞᱮ ᱱᱚᱣᱟ ᱥᱤᱛᱟᱹ ᱱᱟᱞᱟ ᱨᱮ ᱢᱮᱱᱟᱜ ᱠᱚᱣᱟ, ᱱᱚᱜᱼᱚᱭ ᱫᱟᱜ ᱠᱚ ᱞᱤᱸᱜᱤᱱ ᱠᱟᱱ ᱜᱮᱭᱟ᱾ ᱱᱚᱸᱰᱮ ᱠᱟᱹᱴᱤᱡ ᱧᱩ ᱵᱟᱲᱟ ᱠᱟᱛᱮ, ᱛᱮᱛᱟᱝ ᱠᱚ ᱢᱟᱨᱛᱷᱚᱠ ᱠᱟᱛᱮ ᱟᱞᱮ ᱦᱟᱸᱜ ᱞᱟᱛᱟᱨ ᱥᱮᱫ ᱟᱞᱚ ᱞᱮ ᱟᱬᱜᱚᱱᱟ᱾ ᱱᱚᱜᱼᱚᱭ ᱵᱚᱱ ᱧᱮᱞᱮᱜᱼᱟ, ᱱᱚᱣᱟ ᱫᱚ ᱥᱤᱛᱟᱹ ᱱᱟᱞᱟ ᱨᱮᱱᱟᱜ ᱨᱤᱲᱤᱢ ᱨᱤᱲᱤᱢ ᱫᱟᱜ ᱧᱮᱞᱚᱜ ᱠᱟᱱᱟ, ᱮᱠᱫᱚᱢ ᱯᱚᱨᱤᱥᱠᱟᱨ ᱨᱟᱱ ᱫᱟᱜ ᱞᱮᱠᱟ ᱜᱮ ᱵᱩᱡᱷᱟᱹᱜ ᱠᱟᱱᱟ, ᱛᱚᱣᱟ ᱫᱟᱜ ᱞᱮᱠᱟ ᱯᱩᱸᱰ ᱜᱮ ᱧᱮᱞᱚᱜ ᱠᱟᱱᱟ᱾ ᱛᱚᱵᱮ ᱱᱚᱣᱟ ᱫᱚ ᱨᱟᱱ ᱫᱟᱜ ᱠᱟᱱᱟ᱾ ᱟᱫᱚ ᱱᱚᱣᱟ ᱨᱟᱱ ᱫᱟᱜ ᱜᱮ ᱟᱹᱞᱤᱧ ᱞᱤᱧ ᱧᱩᱭᱮᱜᱼᱟ, ᱡᱟᱦᱟᱸ ᱞᱮᱠᱟ ᱱᱚᱰᱮ ᱵᱚᱱ ᱧᱮᱞ ᱧᱟᱢᱮᱜᱼᱟ᱾ ᱱᱚᱰᱮ ᱱᱟᱜ ᱫᱟᱜ ᱠᱚᱢ ᱧᱩ ᱞᱮᱠᱷᱟᱱ ᱢᱚᱱᱮ ᱡᱤᱣᱤ ᱢᱟᱨᱠᱷᱚᱠ ᱩᱛᱟᱹᱨᱚᱜᱼᱟ᱾ ᱱᱚᱰᱮ ᱫᱚ ᱮᱠᱫᱚᱢ ᱢᱟᱱᱮ ᱪᱮᱫ ᱠᱚ ᱢᱮᱛᱟᱜᱼᱟ, ᱯᱤᱭᱩᱨᱤᱯᱷᱟᱭ ᱠᱟᱛᱮ ᱦᱤᱡᱩᱜ ᱠᱟᱱᱟ, ᱠᱳᱱᱳ ᱢᱮᱥᱤᱱ ᱵᱟᱭ ᱫᱚᱨᱠᱟᱨᱟ, ᱮᱠᱫᱚᱢ ᱨᱟᱱ ᱫᱟᱜ ᱞᱮᱠᱟ ᱜᱮ ᱵᱩᱡᱷᱟᱹᱜ ᱠᱟᱱᱟ᱾ ᱧᱮᱞᱮᱫᱼᱟ ᱵᱚᱱ᱾ ᱱᱚᱣᱟ ᱫᱚ ᱯᱩᱨᱟᱹ ᱨᱟᱱ ᱫᱟᱜ ᱠᱟᱱᱟ᱾ ᱱᱚᱣᱟ ᱠᱚ ᱧᱩ ᱵᱟᱲᱟ ᱠᱟᱛᱮ ᱟᱞᱮ ᱛᱮᱛᱟᱝ ᱢᱟᱨᱯᱷᱚᱠ ᱠᱟᱛᱮ ᱟᱞᱮ ᱦᱚᱸ ᱟᱨᱚ ᱞᱮ ᱟᱬᱜᱚᱱᱟ᱾ ᱟᱹᱰᱤ ᱥᱟᱺᱜᱤᱧ ᱞᱮ ᱨᱟᱠᱟᱵ ᱟᱠᱟᱱᱟ᱾ ᱨᱮᱭᱟᱲ ᱜᱮᱭᱟ ᱦᱮᱸ᱾ ᱟᱯᱮ ᱦᱟᱯᱮᱧ ᱛᱩᱞᱟᱹᱣ ᱜᱮᱭᱟ᱾ ᱦᱟᱯᱮ᱾ ᱮᱭᱟᱭ ᱠᱚᱲᱟ ᱫᱟᱜ ᱠᱚ ᱧᱩᱭᱮᱫᱟ᱾ ᱮᱭᱟᱭ ᱠᱚᱲᱟ ᱫᱚ ᱫᱟᱜ ᱵᱟᱠᱚ ᱧᱩ ᱦᱚᱪᱚ᱾ ᱱᱚᱰᱮ ᱮᱭᱟᱭ ᱠᱚᱲᱟ ᱠᱚ ᱫᱟᱜ ᱠᱚ ᱧᱩᱭᱮᱫᱼᱟ᱾ ᱢᱟᱱᱮ ᱮᱠᱪᱩᱭᱮᱞᱤ ᱫᱤᱥᱚᱢ ᱦᱚᱲ ᱵᱟᱹᱞᱤ ᱟᱹᱲᱤ ᱵᱚᱱ ᱢᱚᱱᱮ ᱢᱟ, ᱢᱟᱱᱮ ᱮᱭᱟᱭ ᱠᱚᱲᱟᱣᱟᱜ ᱜᱮᱝ ᱠᱟᱱᱟ ᱱᱚᱣᱟ ᱫᱚ ᱮᱠᱪᱩᱭᱮᱞᱤ᱾ ᱩᱱᱠᱩ ᱮᱭᱟᱭ ᱠᱚᱲᱟ ᱜᱮ ᱫᱟᱜ ᱞᱮ ᱧᱩᱭᱮᱫᱼᱟ, ᱴᱷᱤᱠᱟ? ᱦᱳᱭ᱾ ᱟᱫᱚ ᱵᱟᱞᱮ ᱢᱮᱱᱮᱜᱼᱟ ᱥᱮ ᱚᱱᱮ ᱦᱟᱹᱱᱠᱩᱴᱟᱜ ᱜᱮ᱾ ᱦᱳᱭ᱾ ᱦᱚᱸᱜᱼᱚᱭ ᱢᱤᱫᱴᱮᱱ ᱟᱵᱚᱨᱮᱱ ᱢᱮᱱᱟᱭ ᱛᱟᱵᱚᱱᱟ, ᱮᱭᱟᱭ ᱠᱚᱲᱟ ᱢᱩᱫᱽᱨᱮ ᱱᱩᱠᱤᱱ ᱵᱟᱨ ᱦᱚᱲ᱾ ᱦᱮᱸ, ᱦᱮᱸ᱾ ᱦᱚᱸᱜᱼᱚᱭ ᱡᱟᱦᱟᱸ ᱥᱤᱛᱟᱹ ᱱᱟᱞᱟ ᱫᱟᱜ ᱨᱮᱱᱟᱜ ᱡᱷᱟᱨᱱᱟ, ᱦᱚᱸᱜᱼᱚᱭ ᱱᱚᱰᱮ ᱫᱚ ᱮᱠᱫᱚᱢ ᱯᱩᱨᱟᱹ ᱯᱤᱭᱩᱨᱤᱯᱷᱟᱭ ᱫᱟᱜ ᱠᱟᱱᱟ, ᱱᱚᱣᱟ ᱵᱚᱱ ᱧᱩ ᱫᱟᱲᱮᱭᱟᱜᱼᱟ, ᱢᱚᱱ ᱠᱷᱩᱥᱤ ᱵᱚᱱ ᱧᱩ ᱫᱟᱲᱮᱭᱟᱜᱼᱟ᱾ ᱱᱚᱣᱟ ᱛᱮ ᱮᱠᱫᱚᱢ ᱢᱚᱱᱮ ᱡᱤᱣᱤ ᱨᱮᱱᱟᱜ ᱥᱟᱱᱟᱢᱟᱜ ᱨᱳᱜᱽ ᱟᱡᱟᱨ ᱦᱚᱸ ᱥᱟᱺᱜᱤᱧ ᱫᱟᱲᱮᱭᱟᱜᱼᱟ, ᱱᱚᱝᱠᱟ ᱵᱩᱡᱷᱟᱹᱜ ᱠᱟᱱᱟ ᱱᱚᱰᱮᱱᱟᱜ ᱫᱟᱜ᱾ ᱱᱚᱜᱼᱚᱭ ᱵᱚᱱ ᱧᱮᱞ ᱧᱟᱢᱮᱫ, ᱱᱚᱣᱟ ᱫᱚ ᱦᱩᱭᱩᱜ ᱠᱟᱱᱟ ᱜᱩᱝᱜᱩ ᱫᱟᱨᱮ᱾ ᱥᱚᱪᱚᱨᱟᱪᱚᱨ ᱱᱚᱣᱟ ᱜᱩᱝᱜᱩ ᱫᱟᱨᱮ ᱵᱟᱝ ᱧᱮᱞ ᱧᱟᱢᱚᱜᱼᱟ᱾ ᱱᱚᱣᱟ ᱜᱩᱝᱜᱩ ᱫᱟᱨᱮ ᱢᱮᱱᱟ ᱠᱚ ᱥᱟᱹᱨᱤ ᱥᱮ ᱱᱟᱥᱤ, ᱡᱟᱦᱟᱸᱭ ᱫᱚ ᱱᱩᱠᱤᱱ ᱚᱞ ᱵᱚᱸᱜᱟ, ᱚᱱᱚᱞ ᱵᱚᱸᱜᱟ, ᱜᱮᱭᱟᱱ ᱵᱩᱨᱫᱷᱤ ᱪᱟᱪᱟᱞ ᱵᱚᱸᱜᱟ, ᱡᱟᱦᱟᱸᱭ ᱱᱩᱠᱤᱱ ᱵᱤᱫᱩ ᱪᱟᱸᱫᱟᱱ, ᱱᱩᱠᱤᱱ ᱫᱚ ᱦᱟᱸᱜ ᱯᱩᱭᱞᱩ ᱥᱚᱨᱮᱱ ᱠᱚᱠᱚ ᱵᱚᱸᱜᱟᱣᱟᱜ ᱠᱤᱱ ᱛᱟᱦᱮᱸ ᱠᱟᱱᱟ, ᱡᱟᱦᱟᱸᱭ ᱵᱚᱸᱜᱟ ᱠᱤᱱ ᱚᱯᱮᱞ ᱞᱮᱱᱟ ᱜᱩᱝᱜᱩ ᱫᱟᱨᱮ ᱥᱮ ᱜᱩᱝᱜᱩ, ᱡᱟᱦᱟᱸ ᱱᱚᱣᱟ ᱤᱭᱟᱹ ᱠᱟᱱᱟ, ᱱᱟᱹᱲᱤ ᱠᱟᱱᱟ ᱱᱚᱣᱟ ᱞᱟᱛᱟᱨ ᱨᱮ᱾ ᱟᱫᱚ ᱱᱚᱣᱟ ᱱᱟᱜᱟᱢ ᱨᱮ ᱢᱮᱱᱟᱜᱼᱟ, ᱡᱟᱦᱟᱸ ᱞᱮᱠᱟ ᱵᱚᱱ ᱧᱮᱞ ᱟᱠᱟᱜᱼᱟ, ᱱᱚᱝᱠᱟ ᱟᱹᱰᱤ ᱩᱛᱟᱹᱨ ᱵᱮᱯᱟᱨ ᱢᱮᱱᱟᱜᱼᱟ᱾ ᱟᱨᱚ ᱡᱟᱦᱟᱸ ᱱᱚᱰᱮᱧ ᱩᱫᱩᱜ ᱟᱵᱚᱱ ᱠᱟᱱᱟ, ᱟᱹᱰᱤ ᱢᱟᱨᱟᱝ ᱜᱮ ᱱᱚᱣᱟ ᱥᱤᱛᱟᱹ ᱱᱟᱞᱟ ᱨᱮᱱᱟᱜ ᱜᱮ ᱡᱟᱦᱟᱸ ᱚᱝᱥᱚ ᱦᱚᱸᱜᱼᱚᱭ ᱦᱤᱡᱩᱜ ᱠᱟᱱᱟ ᱟᱹᱰᱤ ᱪᱮᱛᱟᱱ ᱠᱷᱚᱱᱟᱜ᱾ ᱟᱨ ᱦᱟᱱᱮ ᱵᱚᱱ ᱧᱮᱞ ᱧᱟᱢᱮᱜᱼᱟ ᱡᱟᱦᱟᱸ ᱠᱟᱭᱨᱟ ᱫᱟᱨᱮ ᱠᱚ, ᱟᱹᱰᱤ ᱵᱚᱱ ᱧᱮᱞ ᱧᱟᱢᱮᱜᱼᱟ ᱡᱟᱦᱟᱸ ᱠᱟᱭᱨᱟ ᱫᱟᱨᱮ, ᱱᱚᱣᱟ ᱠᱟᱭᱨᱟ ᱱᱚᱣᱟ ᱵᱩᱨᱩ ᱨᱮ ᱚᱠᱟ ᱞᱮᱠᱟᱨᱮ ᱦᱮᱡ ᱟᱠᱟᱱᱟ, ᱚᱠᱟ ᱞᱮᱠᱟᱨᱮ ᱤᱛᱟᱹᱭᱮᱱᱟ, ᱚᱠᱟ ᱞᱮᱠᱟᱨᱮ ᱯᱟᱨᱪᱟᱣᱮᱱᱟ, ᱟᱹᱰᱤ ᱦᱟᱦᱟᱲᱟᱜ ᱞᱮᱠᱟᱱᱟᱜ ᱠᱟᱛᱷᱟ ᱠᱟᱱ ᱜᱮᱭᱟ ᱱᱩᱱᱟᱹᱜ ᱫᱷᱤᱨᱤ ᱪᱮᱛᱟᱱ ᱛᱟᱞᱟᱛᱮ᱾ ᱡᱟᱭᱦᱳᱠ, ᱱᱤᱛᱚᱜ ᱟᱞᱮ ᱨᱟᱥᱛᱟ ᱞᱮ ᱨᱟᱠᱟᱵ ᱮᱱᱟ ᱢᱮᱱ ᱨᱳᱰ ᱨᱮ, ᱡᱟᱦᱟᱸ ᱡᱮᱱ ᱠᱚᱠᱚ ᱵᱮᱱᱟᱣ ᱟᱠᱟᱫ ᱪᱤᱠᱟᱹᱲ ᱨᱟᱥᱛᱟ, ᱟᱨ ᱟᱵᱚ ᱥᱟᱱᱛᱟᱲ ᱟᱹᱫᱤᱵᱟᱹᱥᱤ ᱠᱚᱣᱟᱜ ᱵᱩᱨᱩ ᱰᱷᱩᱯᱩ ᱛᱟᱞᱟ ᱛᱮᱞᱮ ᱦᱮᱡ ᱮᱱᱟ᱾ ᱦᱮᱸ, ᱟᱹᱰᱤ ᱜᱟᱱ ᱵᱩᱨᱩ ᱞᱮ ᱯᱟᱨᱚᱢ ᱠᱮᱜᱼᱟ᱾ ᱛᱚ, ᱦᱚᱸᱜᱼᱚᱭ ᱱᱚᱣᱟ 2 ᱠᱤᱞᱳᱢᱤᱴᱟᱨ ᱜᱟᱱ, 2.5 ᱠᱤᱞᱳᱢᱤᱴᱟᱨ ᱢᱚᱴᱟᱢᱩᱴᱤ ᱞᱮ ᱛᱟᱲᱟᱢ ᱠᱮᱜᱼᱟ᱾ ᱱᱤᱛᱚᱜ ᱦᱚᱸᱜᱼᱚᱭ ᱢᱮᱱ ᱰᱟᱦᱟᱨ ᱞᱮ ᱦᱮᱡ ᱟᱠᱟᱱᱟ᱾ ᱚᱸᱰᱮ ᱧᱮᱞ ᱞᱮᱯᱮ ᱢᱟ᱾ ᱛᱟᱯᱚᱨᱮ ᱵᱩᱡᱷᱟᱹᱜ ᱠᱟᱱ ᱜᱮᱭᱟᱞᱮ ᱟᱞᱮ ᱦᱚᱸ ᱧᱮᱞ ᱛᱮ ᱛᱤᱱᱟᱹᱜ ᱜᱟᱱ ᱞᱮ ᱞᱟᱸᱜᱟᱣ ᱟᱠᱟᱱᱟ ᱛᱟᱲᱟᱢ ᱛᱮ᱾ ᱮᱱᱟᱱ ᱦᱚᱸ ᱩᱱ ᱜᱷᱟᱹᱲᱤᱡ ᱟᱨ ᱱᱤᱛᱚᱜ ᱦᱚᱸ ᱩᱱ ᱜᱷᱟᱹᱲᱤᱡ, ᱛᱚ ᱟᱨᱚ ᱢᱮᱱᱟᱜ ᱜᱮᱭᱟ᱾ ᱛᱚ ᱢᱩᱪᱟᱹᱫ ᱦᱟᱹᱵᱤᱡ ᱤᱧ ᱫᱮᱠᱷᱟᱣ ᱟᱵᱚᱱᱟ᱾ ᱪᱚᱞᱚ ᱵᱚᱱ ᱞᱟᱦᱟ ᱥᱮᱱ᱾ ᱱᱚᱜᱼᱚᱭ ᱨᱟᱥᱛᱟ ᱦᱚᱸᱜᱼᱚ ᱱᱚᱝᱠᱟ ᱟᱬᱜᱚ ᱟᱠᱟᱱᱟ, ᱟᱹᱰᱤ ᱠᱷᱟᱨᱟᱝ ᱜᱮᱭᱟ᱾ ᱱᱚᱜᱼᱚᱭ ᱵᱚᱱ ᱧᱮᱞ ᱧᱟᱢᱮᱫᱼᱟ, ᱨᱟᱥᱛᱟ ᱠᱚᱵᱚᱱ ᱧᱮᱞ ᱧᱟᱢᱮᱫᱼᱟ, ᱦᱚᱸᱜᱼᱚ ᱱᱚᱝᱠᱟ, ᱦᱚᱸᱜᱼᱚ ᱱᱚᱝᱠᱟ ᱟᱬᱜᱚ ᱟᱠᱟᱱᱟ᱾ ᱪᱚᱞᱚ ᱵᱚᱱ᱾ ᱱᱚᱜᱼᱚᱭ ᱟᱞᱮ 3:30 ᱵᱟᱡᱟᱜ ᱨᱮ ᱛᱟᱲᱟᱢ ᱞᱮ ᱥᱴᱟᱨᱴ ᱠᱟᱜᱼᱟ, ᱡᱟᱦᱟᱸ ᱫᱚ ᱡᱩᱜᱽ ᱡᱟᱦᱮᱨ ᱠᱷᱚᱱᱟᱜ᱾ ᱱᱤᱛᱚᱜ ᱢᱚᱴᱟᱢᱩᱴᱤ 4:30 ᱵᱟᱡᱟᱜ ᱠᱟᱱᱟ, 1 ᱜᱷᱚᱱᱴᱟ ᱚᱞᱨᱮᱰᱤ ᱞᱮ ᱛᱟᱲᱟᱢ ᱟᱠᱟᱜᱼᱟ, 2.5 ᱠᱤᱞᱳᱢᱤᱴᱟᱨ ᱵᱤᱨ ᱵᱩᱨᱩ ᱛᱟᱞᱟᱛᱮ, ᱜᱟᱰᱟ ᱢᱩᱸᱰᱩ ᱛᱟᱞᱟ ᱛᱮᱞᱮ ᱛᱟᱲᱟᱢ ᱟᱠᱟᱜᱼᱟ᱾ ᱛᱚ ᱱᱤᱛᱚᱜ ᱦᱚᱸᱜᱼᱚᱭ ᱨᱳᱰ ᱞᱮ ᱧᱟᱢ ᱟᱠᱟᱜᱼᱟ᱾ ᱱᱚᱣᱟ ᱨᱳᱰ ᱨᱮ ᱢᱚᱴᱟᱢᱩᱴᱤ ᱟᱞᱮ ᱦᱟᱸᱜ ᱛᱟᱲᱟᱢ ᱨᱮᱱᱟᱜ ᱥᱩᱵᱤᱫᱷᱟ ᱦᱩᱭᱩᱜ ᱠᱟᱱ ᱛᱟᱞᱮᱭᱟ᱾ ᱛᱚ ᱡᱟᱭᱦᱳᱠ, ᱥᱟᱹᱨᱤᱜᱮ ᱱᱚᱣᱟ ᱟᱹᱰᱤ ᱢᱟᱨᱟᱝ ᱢᱤᱫᱴᱮᱡ, ᱟᱞᱮ ᱟᱹᱰᱤ ᱢᱟᱨᱟᱝ ᱠᱟᱹᱢᱤ ᱢᱤᱫᱴᱮᱡ ᱞᱮ ᱥᱚᱯᱷᱚᱞ ᱠᱮᱫ ᱞᱮᱠᱟ ᱵᱩᱡᱷᱟᱹᱜ ᱠᱟᱱᱟ᱾ ᱠᱟᱨᱚᱱ ᱱᱚᱣᱟ ᱡᱩᱜᱽ ᱡᱟᱦᱮᱨ ᱦᱟᱹᱵᱤᱡ ᱪᱟᱞᱟᱜ ᱞᱟᱹᱜᱤᱫ ᱛᱮᱫᱚ ᱥᱩᱫᱷᱩ ᱢᱚᱱᱮ ᱨᱮᱱᱟᱜ ᱡᱳᱨ ᱮᱢ ᱞᱮᱠᱷᱟᱱ ᱵᱟᱝ ᱦᱩᱭᱩᱜᱼᱟ, ᱥᱮ ᱥᱩᱫᱷᱩ ᱦᱚᱲᱢᱚ ᱨᱮᱱᱟᱜ ᱫᱟᱲᱮ ᱠᱷᱟᱴᱟᱣ ᱞᱮᱠᱷᱟᱱ ᱵᱟᱝ ᱦᱩᱭᱩᱜᱼᱟ᱾ ᱢᱚᱱᱮ ᱟᱨ ᱦᱚᱲᱢᱚ ᱵᱟᱱᱟᱨ ᱜᱮ ᱢᱤᱫ ᱦᱩᱭᱩᱜᱼᱟ, ᱛᱚᱵᱮ ᱟᱹᱱᱤᱡ ᱜᱮᱢ ᱥᱮᱴᱮᱨ ᱫᱟᱲᱮᱭᱟᱜᱼᱟ ᱟᱵᱚᱨᱮᱱ ᱡᱟᱦᱟᱸ ᱢᱟᱨᱟᱝ ᱵᱩᱨᱩ, ᱡᱟᱦᱟᱸ ᱢᱟᱨᱟᱝ ᱵᱩᱨᱩᱣᱟᱜ ᱠᱚᱞᱮ ᱨᱮ ᱢᱮᱱᱟᱜ ᱡᱟᱦᱟᱸ ᱡᱩᱜᱽ ᱡᱟᱦᱮᱨ᱾ ᱦᱳᱭ, ᱱᱚᱣᱟ ᱵᱟᱱᱟᱨ ᱫᱟᱲᱮ ᱟᱵᱚ ᱢᱤᱫ ᱠᱟᱛᱮ ᱵᱚᱱ ᱨᱟᱠᱟᱵ ᱫᱟᱲᱮᱭᱟᱜᱼᱟ, ᱢᱮᱱᱠᱷᱟᱱ ᱟᱹᱰᱤ ᱜᱮ ᱡᱚᱴᱤᱞ ᱜᱮᱭᱟ᱾ ᱟᱨ ᱱᱚᱣᱟ ᱵᱚᱱ ᱵᱟᱲᱟᱭ ᱜᱮᱭᱟ, ᱵᱚᱸᱜᱟ ᱵᱩᱨᱩᱣᱟᱜ ᱡᱟᱦᱟᱸ ᱴᱷᱟᱶ, ᱩᱱᱠᱩᱣᱟᱜ ᱯᱟᱸᱡᱟ ᱯᱚᱨᱟᱭᱱᱤ ᱯᱟᱸᱡᱟ ᱞᱟᱹᱜᱤᱫ ᱛᱮᱫᱚ ᱟᱹᱰᱤ ᱜᱟᱱ ᱜᱮ ᱠᱚᱥᱴᱚ ᱢᱟ ᱞᱟᱜᱟᱜ ᱜᱮᱭᱟ, ᱠᱟᱨᱚᱱ ᱟᱵᱚᱣᱟᱜ ᱢᱟᱹᱱᱢᱤ ᱠᱟᱱᱟ ᱵᱚᱱ ᱥᱮ᱾ ᱴᱷᱤᱠᱟ, ᱢᱟ ᱪᱟᱞᱟᱣ ᱵᱚᱱ ᱞᱟᱦᱟ ᱥᱮᱱ᱾ ᱱᱚᱜᱼᱚᱭ ᱯᱮ ᱧᱮᱞ ᱧᱟᱢᱮᱜᱼᱟ, ᱡᱟᱦᱟᱸ ᱴᱳᱴᱟᱞ ᱡᱟᱦᱟᱸ ᱛᱤᱱᱟᱹᱜ ᱵᱩᱨᱩ ᱧᱮᱞᱚᱜ ᱠᱟᱱᱟ, ᱪᱚᱴ ᱪᱚᱴ ᱛᱮᱞᱮ ᱪᱟᱞᱟᱣ ᱞᱮᱱᱟ, ᱮᱠᱫᱚᱢ ᱪᱚᱴ ᱪᱚᱴ ᱛᱮ, ᱮᱠᱫᱚᱢ ᱱᱚᱝᱠᱟ ᱛᱮᱞᱮ ᱪᱟᱞᱟᱣ ᱞᱮᱱᱟ, ᱮᱠᱫᱚᱢ ᱪᱚᱴ ᱱᱟᱠᱷᱟ ᱛᱟᱦᱮᱸ ᱞᱮᱱᱟ ᱡᱟᱦᱟᱸ ᱩᱥᱩᱞ, ᱚᱸᱰᱮ ᱮᱠᱫᱚᱢ ᱴᱚᱯ ᱛᱮ, ᱴᱚᱯ ᱨᱮᱱᱟᱜ ᱦᱤᱞ ᱨᱮ ᱪᱟᱞᱟᱣ ᱮᱱᱟ, ᱚᱱᱟ ᱟᱬᱜᱚ ᱦᱚᱸ ᱚᱱᱟ ᱱᱟᱠᱷᱟ ᱨᱮᱞᱮ ᱛᱟᱦᱮᱸ ᱠᱟᱱᱟ, ᱚᱱᱠᱟᱱ ᱡᱟᱭᱜᱟ ᱨᱮᱞᱮ ᱛᱟᱦᱮᱸ ᱠᱟᱱᱟ ᱢᱚᱴᱟᱢᱩᱴᱤ᱾ ᱟᱨᱚ ᱯᱷᱤᱨ ᱱᱚᱝᱠᱟ ᱛᱮᱞᱮ ᱦᱮᱡ ᱮᱱᱟ᱾ ᱪᱟᱞᱟᱜ ᱛᱮᱦᱚᱸ ᱱᱤᱛᱚᱜ ᱢᱟ 12 ᱵᱟᱡᱟᱜᱼᱟ᱾ ᱥᱮᱴᱮᱨ ᱞᱮᱱᱟ ᱵᱤᱱ? ᱦᱮᱸ᱾ ᱦᱚᱸ, ᱥᱮᱴᱮᱨ ᱦᱩᱭ ᱞᱮᱱᱟ᱾ ᱛᱤᱱᱟᱹᱜ ᱥᱮᱛᱟᱜ ᱠᱷᱚᱱ ᱟᱹᱰᱤ ᱡᱷᱟᱹᱞ᱾ ᱛᱚ ᱫᱟ ᱥᱟᱱᱟᱢ ᱫᱤᱥᱚᱢ ᱦᱚᱲ ᱠᱚ, ᱧᱮᱞ ᱧᱟᱢᱮᱫᱼᱟ ᱵᱚᱱ, ᱱᱚᱜᱼᱚᱭ ᱱᱤᱛᱚᱜ ᱡᱟᱦᱟᱸ ᱞᱮᱠᱟ ᱵᱮᱲᱟ ᱰᱩᱵᱩᱡ ᱛᱮ ᱪᱟᱞᱟᱜ ᱠᱟᱱᱟ, ᱟᱨ ᱵᱮᱥᱤ ᱥᱚᱢᱚᱭ ᱫᱚ ᱦᱟᱸᱜ ᱵᱟᱹᱱᱩᱜᱼᱟ᱾ ᱱᱤᱛᱚᱜ ᱢᱚᱴᱟᱢᱩᱴᱤ 5:30 ᱜᱟᱱ ᱵᱟᱡᱟᱣ ᱮᱱᱟ ᱡᱟᱹᱱᱤᱡ᱾ ᱛᱚ ᱱᱤᱛᱚᱜ ᱦᱚᱸᱞᱮ ᱟᱬᱜᱚᱱ ᱠᱟᱱ ᱜᱮᱭᱟ, ᱮᱠᱷᱚᱱᱳ ᱛᱤᱱᱟᱹᱜ ᱜᱟᱱ ᱦᱟᱸᱜ ᱵᱟᱹᱠᱤ ᱢᱮᱱᱟᱜᱼᱟ, ᱢᱚᱴᱟᱢᱩᱴᱤ ᱟᱥᱟ ᱠᱚᱨᱤ ᱡᱟᱦᱟᱸ ᱞᱮᱠᱟ 3.5 ᱠᱤᱞᱳᱢᱤᱴᱟᱨ ᱜᱟᱱ ᱮᱠᱷᱚᱱᱳ ᱦᱚᱭᱛᱳ ᱵᱟᱹᱠᱤ ᱢᱮᱱᱟᱜᱼᱟ᱾ ᱛᱚ ᱡᱟᱭᱦᱳᱠ, ᱮᱠᱫᱚᱢ ᱢᱩᱪᱟᱹᱫ ᱡᱟᱦᱟᱸ ᱞᱮ ᱟᱬᱜᱚᱱᱟ, ᱚᱸᱰᱮ ᱦᱚᱸ ᱟᱬᱜᱚ ᱠᱟᱛᱮᱫ ᱤᱧ ᱞᱟᱹᱭ ᱛᱟᱵᱚᱱᱟ ᱡᱮ ᱱᱤᱱᱟᱹᱜ ᱵᱟᱡᱮ ᱞᱮ ᱟᱬᱜᱚᱭᱮᱱᱟ ᱟᱨ ᱛᱤᱱᱟᱹᱜ ᱜᱷᱟᱹᱲᱤᱡ ᱫᱮᱡ ᱛᱮ ᱥᱚᱢᱚᱭ ᱞᱟᱜᱟᱣ ᱠᱮᱫ ᱞᱮᱭᱟ, ᱪᱮᱫ ᱞᱮᱠᱟ ᱵᱷᱟᱵᱮ, ᱱᱚᱣᱟ ᱥᱟᱱᱟᱢᱟᱜ ᱤᱧ ᱮᱠᱥᱯᱞᱮᱱ ᱛᱟᱵᱚᱱᱟ ᱥᱟᱱᱟᱢ ᱫᱤᱥᱚᱢ ᱦᱚᱲ ᱠᱚ᱾ ᱟᱨ ᱱᱚᱣᱟ ᱨᱮᱱᱟᱜ ᱴᱳᱴᱟᱞ ᱵᱷᱤᱰᱤᱭᱳ ᱵᱚᱱ ᱧᱮᱞᱟ ᱥᱟᱶᱛᱟ ᱮᱵᱷᱮᱱ ᱨᱮ, ᱧᱟᱢᱟᱵᱚᱱ ᱚᱠᱟ ᱞᱮᱠᱟ ᱵᱷᱟᱵᱮ ᱪᱮᱫ ᱠᱚ ᱢᱮᱱᱟᱜᱼᱟ ᱵᱟᱹᱱᱩᱜᱼᱟ ᱥᱟᱱᱟᱢᱟᱜ ᱠᱚ᱾ ᱦᱳᱭ ᱢᱟ, ᱦᱚᱸᱜᱼᱚᱭ ᱯᱩᱨᱟᱹ ᱧᱤᱫᱟᱹᱭᱮᱱᱟ᱾ ᱦᱚᱸᱜᱼᱚᱭ ᱜᱚᱢᱠᱮ ᱟᱹᱞᱤᱧ ᱵᱟᱨ ᱦᱚᱲ ᱢᱮᱱᱟᱜ ᱞᱤᱧ, ᱛᱟᱭᱱᱚᱢ ᱟᱠᱟᱱᱟᱞᱤᱧ, ᱟᱨ ᱟᱞᱮ ᱟᱨᱚ ᱡᱟᱦᱟᱸᱭ ᱠᱚᱲᱟ ᱠᱚ ᱢᱮᱱᱟᱜ ᱠᱚᱣᱟ ᱱᱩᱠᱩ ᱠᱚ ᱞᱟᱦᱟ ᱟᱠᱟᱱᱟ᱾ ᱛᱚ ᱪᱚᱞᱚ ᱵᱚᱱ ᱞᱟᱦᱟ ᱥᱮᱱ᱾ ᱛᱚ ᱡᱟᱦᱟᱸ ᱞᱮᱠᱟ ᱮᱱᱟᱱᱚᱜ ᱥᱮᱛᱟᱜ ᱛᱤᱦᱤᱧ 10th December 2023 ᱱᱚᱣᱟ ᱢᱟᱨᱟᱝ ᱵᱩᱨᱩ ᱥᱮ ᱱᱚᱣᱟ ᱯᱟᱨᱮᱥᱱᱟᱛᱷ ᱯᱟᱦᱟᱲ ᱨᱮ ᱢᱤᱫᱴᱮᱱ ᱟᱹᱰᱤ ᱵᱮᱥ, ᱟᱹᱰᱤ ᱱᱟᱯᱟᱭ ᱢᱤᱫᱴᱮᱱ ᱯᱨᱳᱜᱨᱟᱢ ᱥᱟᱯᱲᱟᱣ ᱞᱮᱱᱟ᱾ ᱚᱱᱟ ᱵᱟᱵᱚᱫ ᱛᱮ ᱱᱚᱰᱮ ᱥᱚᱦᱚᱨ ᱥᱮᱴᱮᱨ ᱦᱩᱭ ᱞᱮᱱᱟ, ᱢᱮᱱᱠᱷᱟᱱ ᱥᱳᱥᱟᱞ ᱢᱤᱰᱤᱭᱟ ᱨᱮ ᱟᱹᱰᱤ ᱩᱛᱟᱹᱨ ᱜᱮ ᱱᱚᱣᱟ ᱢᱟᱨᱟᱝ ᱵᱩᱨᱩ ᱨᱮᱱᱟᱜ ᱡᱟᱦᱟᱸ ᱛᱤᱱᱟᱹᱜ ᱟᱵᱚ ᱵᱚᱱ ᱧᱮᱞ ᱟᱠᱟᱫᱼᱟ, ᱪᱮᱫ ᱦᱚᱸ ᱚᱱᱠᱟᱱᱟᱜ ᱮᱵᱷᱤᱰᱮᱱᱥ ᱥᱮ ᱱᱚᱝᱠᱟᱱᱟᱜ ᱵᱟᱵᱚᱱ ᱧᱟᱢ ᱟᱠᱟᱫᱼᱟ᱾ ᱟᱫᱚ ᱚᱱᱟ ᱵᱟᱠᱷᱨᱟ ᱛᱮ ᱱᱩᱭ ᱥᱟᱶᱛᱟ ᱮᱵᱷᱮᱱ ᱥᱟᱶᱛᱮ ᱱᱩᱠᱩ ᱫᱤᱥᱚᱢ ᱨᱮᱱ ᱫᱤᱥᱚᱢ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱫᱷᱚᱨᱚᱢ ᱫᱩᱞᱟᱹᱲᱤᱭᱟᱹ ᱱᱩᱠᱩ ᱦᱚᱸᱠᱚ ᱥᱮᱴᱮᱨ ᱞᱮᱱᱟ᱾ ᱟᱞᱮ ᱢᱤᱫᱴᱮᱱ ᱴᱤᱢ ᱞᱮ ᱵᱮᱱᱟᱣ ᱞᱮᱜᱼᱟ, ᱡᱟᱦᱟᱸ ᱥᱟᱛ ᱡᱚᱱᱟᱜ ᱴᱤᱢ ᱤᱧ ᱫᱮᱠᱷᱟᱣ ᱵᱚᱱ ᱛᱟᱦᱮᱸ ᱠᱟᱱᱟ᱾ ᱟᱹᱰᱤ ᱵᱮᱥ ᱛᱮ, ᱟᱹᱰᱤ ᱱᱟᱯᱟᱭ ᱛᱮ ᱢᱟᱨᱟᱝ ᱵᱩᱨᱩᱣᱟᱜ ᱡᱟᱦᱟᱸ ᱪᱮᱛᱟᱱ ᱟᱵᱚᱣᱟᱜ ᱡᱩᱜᱽ ᱡᱟᱦᱮᱨ ᱢᱮᱱᱟᱜᱼᱟ, ᱱᱚᱸᱰᱮ ᱠᱷᱚᱡ ᱞᱮ ᱛᱟᱲᱟᱢ ᱟᱹᱜᱩ ᱠᱮᱜᱼᱟ, ᱢᱮᱲᱦᱮᱫ ᱛᱤ ᱢᱮᱲᱦᱮᱫ ᱡᱟᱝ ᱞᱮ ᱨᱩᱣᱟᱹᱲ ᱟᱬᱜᱚᱭᱮᱱᱟ ᱱᱚᱣᱟ ᱢᱟᱨᱟᱝ ᱵᱩᱨᱩᱣᱟᱜ ᱠᱚᱞᱮ ᱠᱷᱚᱱᱟᱜ᱾ ᱛᱚ ᱦᱚᱸᱜᱼᱚᱭ ᱱᱤᱛᱚᱜ ᱟᱞᱮ ᱞᱮ ᱥᱮᱴᱮᱨᱮᱱᱟ, ᱱᱚᱜᱼᱚᱭ ᱱᱤᱛᱚᱜ 6:15 ᱵᱟᱡᱟᱜ ᱠᱟᱱᱟ, 6:15᱾ ᱟᱨ ᱮᱱᱟᱝ ᱞᱮ ᱫᱮᱡ ᱞᱮᱱᱟ ᱢᱚᱴᱟᱢᱩᱴᱤ 6:30 ᱛᱷᱮᱠᱮ 7 ᱵᱟᱡᱟᱜ ᱚᱠᱛᱚ ᱨᱮ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱧᱮᱞ ᱥᱟᱸᱜᱮᱭᱟᱵᱚᱱ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ ᱱᱚᱣᱟ ᱢᱟᱨᱟᱝ ᱵᱩᱨᱩ ᱨᱮᱱᱟᱜ ᱟᱜᱟᱢ ᱱᱟᱜᱟᱢ᱾ ᱥᱟᱶᱛᱮ ᱱᱚᱰᱮ ᱟᱹᱰᱤ ᱩᱛᱟᱹᱨ ᱟᱵᱚᱨᱮᱱ ᱠᱚᱢᱤᱴᱤ ᱠᱚᱲᱟ ᱠᱚ ᱢᱮᱱᱟᱜ ᱠᱚᱣᱟ, ᱱᱩᱠᱩ ᱥᱟᱞᱟᱜ ᱦᱚᱸ ᱛᱟᱭᱚᱢ ᱫᱟᱨᱟᱢ ᱵᱚᱱ ᱨᱚᱯᱚᱲᱟ᱾ ᱡᱩᱫᱤᱭᱳ ᱛᱤᱦᱤᱧ ᱚᱱᱠᱟ ᱨᱚᱯᱚᱲ ᱵᱟᱭ ᱦᱩᱭ ᱫᱟᱲᱮᱭᱟᱜᱼᱟ, ᱟᱵᱚ ᱱᱚᱰᱮᱱᱟᱜ ᱟᱜᱟᱢ ᱱᱟᱜᱟᱢ ᱵᱚᱱ ᱯᱟᱸᱡᱟ ᱩᱰᱩᱠᱟ ᱟᱨ ᱟᱵᱚᱣᱟᱜ ᱱᱚᱣᱟ ᱢᱟᱨᱟᱝ ᱵᱩᱨᱩ ᱚᱠᱟ ᱞᱮᱠᱟ ᱨᱮᱵᱚᱱ ᱵᱟᱧᱪᱟᱣᱟ, ᱱᱚᱣᱟ ᱞᱟᱹᱜᱤᱫ ᱱᱤᱦᱟᱹᱛᱤ ᱟᱵᱚᱣᱟᱜ ᱢᱚᱱ ᱛᱮ, ᱛᱚᱱ ᱛᱮ, ᱫᱷᱚᱱ ᱛᱮᱵᱚᱱ ᱜᱚᱲᱚᱜᱼᱟ ᱟᱨ ᱱᱚᱣᱟ ᱢᱟᱨᱟᱝ ᱵᱩᱨᱩ ᱵᱟᱧᱪᱟᱣ ᱜᱮᱭᱟᱵᱚᱱ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚᱜᱮ ᱟᱞᱮ ᱱᱚᱣᱟ ᱥᱟᱶᱛᱟ ᱮᱵᱷᱮᱱ ᱴᱤᱢ ᱥᱮ ᱥᱟᱱᱟᱢ ᱠᱚ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱥᱟᱱᱟᱢ ᱠᱚᱜᱮ ᱡᱚᱦᱟᱨ᱾ ᱦᱳᱭ ᱢᱟ ᱡᱚᱦᱟᱨ ᱜᱮ ᱜᱚᱢᱠᱮ᱾